ᱱᱚᱣᱟ ᱫᱚ ᱥᱮᱠᱮᱱᱰ ᱯᱟᱨᱴ, ᱡᱟᱦᱟᱸ ᱚᱱᱮ ᱥᱚᱝᱥᱟᱨ ᱧᱩᱛᱩᱢᱟᱱ ᱚᱱᱚᱬᱦᱮ ᱵᱚᱱ ᱯᱟᱲᱦᱟᱣᱮᱫ ᱛᱟᱦᱮᱱ ᱥᱮ ᱚᱸᱰᱮ ᱠᱷᱚᱱ ᱵᱚᱱ ᱵᱩᱡᱮᱫ ᱛᱟᱦᱮᱱ, ᱱᱚᱣᱟᱴᱟᱜ ᱜᱮ ᱚᱨᱤᱡᱤᱱᱟᱞ ᱥᱮ ᱟᱥᱚᱞ ᱯᱟᱨᱴ ᱠᱟᱱ ᱛᱟᱭᱟ, ᱚᱱᱟᱛᱮ ᱱᱚᱸᱰᱮ ᱠᱷᱚᱱ ᱥᱮᱠᱮᱱᱰ ᱯᱟᱨᱴ ᱫᱚᱦᱚ ᱦᱩᱭᱱᱟ᱾ ᱪᱚᱞᱚ᱾ ᱢᱟᱹᱱᱢᱤ ᱵᱮᱱᱟᱣ ᱠᱚᱣᱟᱭ ᱪᱟᱸᱫᱚ, ᱠᱷᱚᱞᱚᱱ ᱞᱟᱹᱜᱤᱫ ᱫᱷᱟᱹᱨᱛᱤ, ᱵᱩᱜᱤ ᱵᱟᱹᱲᱤᱡ ᱥᱩᱠ ᱫᱩᱠ ᱨᱮ ᱢᱮᱱᱟᱭ ᱛᱟᱵᱚᱱ ᱥᱟᱨᱛᱤ᱾ ᱢᱟᱲᱟᱝ ᱨᱮᱜᱮ ᱞᱟᱹᱭ ᱦᱩᱭ ᱟᱠᱟᱱᱟ, ᱥᱚᱝ ᱠᱟᱛᱷᱟ ᱛᱮ ᱵᱩᱡᱩᱜᱼᱟᱭ ᱟᱵᱚᱨᱮᱱ ᱥᱟᱨᱛᱤ, ᱢᱮᱱᱫᱚ ᱟᱵᱚᱨᱮᱱ ᱥᱟᱨᱟ ᱜᱷᱟᱹᱲᱤᱡ ᱡᱟᱦᱟᱸᱭ ᱢᱮᱱᱟᱭ ᱟᱵᱚ ᱥᱟᱶᱨᱮ ᱩᱱᱤ᱾ ᱱᱚᱸᱰᱮ ᱦᱚᱸ ᱚᱱᱟ ᱠᱟᱛᱷᱟᱭ ᱞᱟᱹᱭ ᱦᱚᱪᱚᱭᱮᱫᱟ, ᱢᱟᱹᱱᱢᱤ ᱵᱮᱱᱟᱣ ᱠᱚᱣᱟᱭ ᱪᱟᱸᱫᱚ, ᱪᱟᱸᱫᱚ ᱢᱟᱹᱱᱢᱤ ᱵᱮᱱᱟᱣ ᱟᱠᱟᱫ ᱠᱚᱣᱟᱭ ᱠᱷᱚᱞᱚᱱ ᱞᱟᱹᱜᱤᱫ ᱫᱷᱟᱹᱨᱛᱤ, ᱫᱷᱟᱹᱨᱛᱤ ᱥᱚᱵᱷᱟᱭ ᱞᱟᱹᱜᱤᱫ, ᱠᱷᱚᱞᱚᱱ ᱞᱟᱹᱜᱤᱫ᱾ ᱵᱩᱜᱤ ᱵᱟᱹᱲᱤᱡ ᱥᱩᱠ ᱫᱩᱠ ᱥᱩᱠ ᱨᱮ ᱢᱮᱱᱟᱭ ᱛᱟᱵᱚᱱ ᱥᱟᱨᱛᱤ, ᱩᱱᱤ ᱥᱟᱨᱟ ᱜᱷᱟᱹᱲᱤᱡ ᱟᱵᱚ ᱥᱟᱶᱨᱮ ᱢᱮᱱᱟᱭᱟ᱾ ᱮᱨᱯᱚᱨᱮ, ᱪᱟᱸᱫᱚᱭ ᱮᱢᱚᱜ ᱢᱚᱱᱮ ᱡᱤᱣᱤ ᱦᱚᱲᱢᱚ ᱯᱮᱨᱮᱡ ᱟᱹᱠᱤᱞ᱾ ᱱᱚᱜᱼᱚ ᱱᱚᱣᱟ ᱠᱟᱛᱷᱟ ᱨᱮᱱᱟᱜ ᱫᱚ ᱵᱟᱨᱭᱟ ᱯᱮᱭᱟ ᱢᱟᱱᱮ ᱚᱰᱚᱠᱚᱜᱼᱟ᱾ ᱢᱤᱫ ᱫᱚ ᱦᱩᱭᱩᱜ ᱠᱟᱱᱟ ᱪᱟᱸᱫᱚᱭ ᱮᱢᱚᱜ ᱢᱚᱱᱮ ᱡᱤᱣᱤ ᱦᱚᱲᱢᱚ ᱯᱮᱨᱮᱡ ᱟᱹᱠᱤᱞ᱾ ᱵᱟᱨ ᱨᱚᱠᱚᱢ ᱯᱟᱲᱦᱟᱣ ᱞᱮᱠᱷᱟᱱ ᱵᱟᱨ ᱨᱚᱠᱚᱢ ᱢᱟᱱᱮ ᱚᱰᱚᱠᱚᱜᱼᱟ᱾ ᱪᱟᱸᱫᱚᱭ ᱮᱢᱚᱜ ᱢᱚᱱᱮ ᱡᱤᱣᱤ, ᱱᱚᱰᱮ ᱦᱟᱹᱵᱤᱡ ᱡᱩᱫᱤ ᱵᱚᱱ ᱯᱟᱲᱦᱟᱣᱟ, ᱛᱟᱦᱚᱞᱮ ᱪᱟᱸᱫᱚᱭ ᱮᱢ ᱟᱠᱟᱱᱟ ᱢᱚᱱᱮ ᱡᱤᱣᱤ᱾ ᱛᱟᱨᱯᱚᱨᱮ ᱡᱩᱫᱤ ᱵᱚᱱ ᱯᱟᱲᱦᱟᱣᱟ ᱦᱚᱲᱢᱚ ᱯᱮᱨᱮᱡ ᱟᱹᱠᱤᱞ, ᱛᱟᱦᱚᱞᱮ ᱦᱚᱲᱢᱚ ᱯᱮᱨᱮᱡ ᱟᱹᱠᱤᱞ᱾ ᱟᱨ ᱢᱤᱫ ᱥᱟᱶᱛᱮ ᱞᱟᱹᱭ ᱞᱮᱠᱷᱟᱡ, ᱪᱟᱸᱫᱚᱭ ᱮᱢᱚᱜ ᱢᱚᱱᱮ ᱡᱤᱣᱤ ᱦᱚᱲᱢᱚ ᱯᱮᱨᱮᱡ ᱟᱹᱠᱤᱞ, ᱢᱟᱱᱮ ᱢᱚᱱᱮ ᱡᱤᱣᱤ ᱦᱚᱲᱢᱚ ᱯᱮᱨᱮᱡ ᱟᱹᱠᱤᱞ᱾ ᱱᱚᱣᱟᱴᱟᱜ ᱛᱮᱫᱚ ᱢᱟᱱᱮ ᱫᱚ ᱵᱟᱝ ᱛᱤᱸᱜᱩᱱ ᱠᱟᱱᱟ, ᱦᱟᱱᱟ ᱛᱮᱜᱮ ᱡᱮ ᱢᱚᱱᱮ ᱡᱤᱣᱤᱭ ᱮᱢ ᱟᱠᱟᱱᱟ ᱟᱨ ᱦᱚᱲᱢᱚ ᱯᱮᱨᱮᱡ ᱟᱹᱠᱤᱞᱮ ᱮᱢ ᱟᱠᱟᱱᱟ᱾ ᱥᱚᱛ ᱠᱟᱹᱢᱤ ᱨᱮ ᱪᱷᱩᱴᱟᱹᱜ ᱟᱵᱚᱱ, ᱟᱥᱟ ᱫᱚᱵᱚᱱ ᱥᱤᱜᱤᱞ᱾ ᱥᱚᱛ ᱠᱟᱹᱢᱤ, ᱵᱮᱥ ᱠᱟᱹᱢᱤ ᱨᱮ ᱟᱵᱚ ᱫᱷᱩᱨᱟᱹᱜ ᱟᱵᱚᱱ, ᱪᱷᱩᱴᱟᱹᱜ ᱟᱵᱚᱱ, ᱟᱵᱚ ᱡᱟᱦᱟᱸ ᱟᱥ ᱢᱮᱱᱟᱜ ᱛᱟᱵᱚᱱ, ᱚᱱᱟ ᱵᱚᱱ ᱥᱚᱯᱷᱚᱞᱚᱜᱼᱟ, ᱥᱤᱜᱤᱞ ᱟᱵᱚᱱ᱾ ᱮᱱᱛᱚ ᱟᱥᱚᱞ ᱠᱟᱛᱷᱟ ᱨᱮᱵᱚᱱ ᱦᱮᱡ ᱮᱱᱟ, ᱢᱚᱱᱮ ᱥᱟᱞᱟᱜ ᱡᱤᱣᱤᱭᱟᱛᱮ ᱢᱟᱹᱱᱢᱤ ᱨᱮᱭᱟᱜ ᱥᱤᱨᱡᱚᱱ, ᱦᱮᱨᱮᱞ ᱥᱟᱞᱟᱜ ᱢᱟᱹᱭᱡᱩᱣᱟᱛᱮ ᱫᱤᱥᱚᱢ ᱨᱮᱭᱟᱜ ᱩᱯᱪᱚᱱ᱾ ᱱᱚᱸᱰᱮ ᱵᱟᱨᱭᱟ ᱡᱤᱱᱤᱥ ᱵᱚᱱ ᱧᱟᱢ ᱮᱫᱟ, ᱡᱟᱦᱟᱸᱭ ᱜᱚᱵᱷᱤᱨ ᱜᱟᱹᱦᱤᱨ ᱥᱟᱺᱦᱤᱡ ᱯᱮ ᱩᱭᱦᱟᱹᱨ ᱛᱟᱵᱚᱱᱟ ᱱᱟᱦᱟᱜ, ᱱᱚᱸᱰᱮ ᱟᱹᱰᱤ ᱨᱚᱠᱚᱢ ᱡᱟᱭᱜᱟ ᱱᱟᱦᱟᱜ ᱱᱚᱸᱰᱮ ᱠᱷᱚᱡ ᱰᱟᱦᱟᱨ ᱪᱟᱞᱟᱣ ᱤᱫᱤᱜ ᱠᱟᱱᱟ᱾ ᱢᱚᱱᱮ ᱥᱟᱞᱟᱜ ᱡᱤᱣᱤᱭᱟᱛᱮ ᱢᱟᱹᱱᱢᱤ ᱨᱮᱭᱟᱜ ᱥᱤᱨᱡᱚᱱ᱾ ᱢᱚᱱᱮ ᱟᱨ ᱡᱤᱣᱤ, ᱢᱟᱹᱱᱢᱤ ᱴᱷᱮᱱ ᱫᱚ ᱪᱮᱫ ᱢᱮᱱᱟᱜᱼᱟ? ᱢᱚᱱᱮ ᱡᱤᱣᱤ ᱢᱮᱱᱟᱜᱼᱟ, ᱵᱟᱨᱭᱟ ᱡᱤᱱᱤᱥ ᱵᱚᱱ ᱧᱟᱢ ᱠᱮᱫᱟ᱾ ᱱᱚᱣᱟ ᱟᱛᱮ ᱢᱟᱹᱱᱢᱤ ᱥᱤᱨᱡᱚᱱ ᱟᱠᱟᱱᱟ ᱠᱚ᱾ ᱚᱱᱠᱟᱜᱮ ᱦᱟᱱᱛᱮ ᱠᱩᱲᱤ ᱦᱚᱯᱚᱱ ᱟᱨ ᱠᱚᱲᱟ ᱦᱚᱯᱚᱱ ᱟᱛᱮ ᱫᱤᱥᱚᱢ ᱨᱮᱭᱟᱜ ᱩᱯᱪᱚᱱ ᱦᱩᱭ ᱟᱠᱟᱱᱟ, ᱢᱮᱱᱫᱚ ᱵᱟᱹᱰ ᱵᱚᱨᱠᱮᱛ, ᱦᱮᱸ, ᱦᱮᱨᱮᱞ ᱥᱟᱞᱟᱜ ᱢᱟᱹᱭᱡᱩ ᱟᱛᱮ ᱫᱤᱥᱚᱢ ᱨᱮᱭᱟᱜ ᱩᱯᱪᱚᱱ᱾ ᱮᱨᱯᱚᱨᱮ ᱟᱨᱚ ᱤᱢᱯᱚᱨᱴᱮᱱᱴ ᱡᱟᱭᱜᱟ ᱥᱮᱫ ᱵᱚᱱ ᱞᱟᱦᱟ ᱤᱫᱤᱜ ᱠᱟᱱᱟ, ᱡᱟᱦᱟᱸ ᱠᱷᱟᱹᱛᱤᱨ ᱥᱮᱠᱮᱱᱰ ᱯᱟᱨᱴ ᱫᱚᱦᱚ ᱦᱩᱭᱱᱟ ᱱᱚᱣᱟᱴᱟᱜ᱾ ᱱᱚᱣᱟ ᱦᱚᱲᱢᱚ ᱚᱲᱟᱜ ᱨᱮᱫᱚ ᱡᱤᱣᱤ ᱛᱟᱵᱚᱱ ᱢᱟᱹᱞᱤᱠ᱾ ᱛᱟᱦᱞᱮ ᱦᱚᱲᱢᱚ ᱫᱚ ᱪᱮᱫ ᱮ ᱢᱮᱛᱟᱫᱟ ᱥᱟᱹᱫᱷᱩ ᱨᱟᱢᱪᱟᱸᱫᱽ ᱢᱩᱨᱢᱩ? ᱦᱚᱲᱢᱚ ᱪᱮᱫ ᱮ ᱢᱮᱛᱟᱫᱟ? ᱢᱤᱫᱴᱤᱡ ᱚᱲᱟᱜ ᱠᱟᱱᱟ᱾ ᱳᱠᱮ, ᱫᱤᱥᱟᱹ ᱫᱚᱦᱚᱭ ᱢᱟᱵᱚᱱ᱾ ᱟᱨ ᱡᱤᱣᱤ ᱫᱚ ᱦᱩᱭᱩᱜ ᱠᱟᱱᱟᱭ ᱢᱟᱹᱞᱤᱠ᱾ ᱢᱚᱱᱮ ᱛᱮᱫᱚ ᱠᱟᱡᱽ ᱠᱟᱨᱵᱟᱨ ᱡᱚᱛᱚ ᱜᱮᱪᱚᱭ ᱩᱞᱤᱠ᱾ ᱚᱠᱚᱭ ᱠᱟᱱᱟᱭ ᱢᱟᱹᱞᱤᱠ? ᱡᱤᱣᱤ ᱵᱚᱱ ᱧᱟᱢ ᱠᱮᱫᱟ, ᱡᱤᱣᱤ ᱜᱮ ᱩᱞᱤ ᱠᱮᱫᱟᱭ, ᱢᱮᱱᱫᱚ ᱯᱚᱨᱤᱠᱚᱞᱯᱚᱱᱟ, ᱯᱞᱟᱱᱤᱝ ᱮᱫᱟᱭ᱾ ᱚᱠᱚᱭ ᱪᱮᱫ ᱞᱮᱠᱟᱭ ᱯᱞᱟᱱᱤᱝ ᱮᱫᱟ? ᱪᱮᱫ ᱛᱮ? ᱢᱚᱱᱮ ᱛᱮ᱾ ᱪᱮᱫ ᱠᱚᱭ ᱯᱞᱟᱱᱤᱝ ᱮᱫᱟ? ᱪᱮᱫ ᱠᱟᱹᱢᱤ ᱠᱟᱡᱽᱵᱟᱨ᱾ ᱢᱚᱱᱮ ᱛᱮᱫᱚ ᱠᱟᱡᱽ ᱠᱟᱨᱵᱟᱨ ᱡᱚᱛᱚ ᱜᱮᱪᱚᱭ ᱩᱞᱤᱠ, ᱩᱱᱤ ᱡᱤᱣᱤ ᱢᱟᱹᱞᱤᱠᱮ ᱩᱞᱤᱠ ᱮᱫᱟ ᱢᱚᱱᱮ ᱛᱮ᱾ ᱦᱚᱲᱢᱚ ᱚᱲᱟᱜ ᱡᱤᱣᱤ ᱢᱟᱹᱞᱤᱠ, ᱢᱚᱱᱮ ᱛᱟᱵᱚᱱ ᱢᱚᱱᱛᱨᱤ, ᱢᱟᱱᱮ ᱢᱚᱱᱛᱨᱤ ᱟᱨ ᱪᱮᱫ ᱱᱚᱰᱮ ᱫᱚ᱾ ᱦᱚᱲᱢᱚ ᱫᱚ ᱚᱲᱟᱜ, ᱡᱤᱣᱤ ᱫᱚ ᱢᱟᱹᱞᱤᱠ, ᱢᱚᱱᱮ ᱫᱚ ᱢᱚᱱᱛᱨᱤ᱾ ᱛᱤ ᱡᱟᱸᱜᱟ ᱫᱚ ᱡᱚᱫᱷᱟ ᱛᱟᱵᱚᱱ, ᱢᱟᱹᱱᱢᱤ ᱛᱟᱵᱚᱱ ᱜᱳᱛᱨᱤ᱾ ᱜᱳᱛᱨᱤ ᱢᱮᱱᱛᱮ ᱫᱚ ᱜᱳᱛᱨᱚ, ᱡᱟᱹᱛ᱾ ᱢᱟᱹᱱᱢᱤ ᱫᱚ ᱟᱵᱚᱣᱟᱜ ᱡᱟᱹᱛ ᱠᱟᱱᱟ, ᱢᱟᱱᱩᱥ, ᱢᱚᱱᱩᱥᱥᱚ ᱡᱟᱹᱛᱤ ᱡᱟᱦᱟᱸ ᱠᱚ ᱞᱟᱹᱭ ᱫᱚ᱾ ᱛᱟᱦᱞᱮ ᱱᱚᱜᱼᱚ ᱱᱚᱰᱮ ᱫᱚ ᱟᱵᱚᱣᱟᱜ ᱫᱚ ᱦᱚᱲᱢᱚ ᱫᱚ ᱚᱲᱟᱜ ᱦᱩᱭᱱᱟ, ᱡᱤᱣᱤ ᱫᱚ ᱢᱟᱹᱞᱤᱠ, ᱢᱚᱱᱮ ᱫᱚ ᱢᱚᱱᱛᱨᱤ, ᱛᱤ ᱡᱟᱸᱜᱟ ᱠᱚᱫᱚ ᱡᱚᱫᱷᱟ ᱠᱟᱱᱟ ᱠᱚ᱾ ᱩᱱᱤ ᱢᱚᱱᱛᱨᱤ ᱱᱟᱦᱟᱜ ᱛᱤ ᱡᱟᱸᱜᱟ ᱡᱚᱫᱷᱟ, ᱱᱩᱠᱩ ᱡᱚᱫᱷᱟ ᱡᱟᱦᱟᱸ ᱞᱮᱠᱟ ᱠᱟᱹᱢᱤ ᱟᱹᱪᱩ ᱠᱚᱣᱟᱭ, ᱚᱱᱠᱟ ᱱᱟᱦᱟᱜ ᱠᱟᱹᱢᱤ ᱠᱚ ᱠᱟᱹᱢᱤᱭᱟᱠᱚ, ᱦᱮᱸ᱾ ᱟᱨ ᱞᱟᱹᱭᱫᱟ ᱟᱵᱚ ᱫᱚ ᱢᱟᱹᱱᱢᱤ ᱠᱟᱱᱟ ᱵᱚᱱ, ᱜᱳᱛᱨᱤ, ᱜᱳᱛᱨᱚ, ᱦᱮᱸ᱾ ᱛᱚ ᱯᱚᱨᱮ ᱟᱨᱚ ᱵᱚᱱ ᱧᱮᱞ ᱛᱟᱭ ᱜᱮ᱾ ᱱᱚᱰᱮ ᱠᱷᱚᱱ ᱟᱹᱰᱤ ᱢᱟᱨᱟᱝ ᱢᱟᱨᱟᱝ ᱵᱟᱠᱠᱷᱟ ᱦᱟᱱᱛᱮ ᱱᱟᱛᱮ ᱚᱰᱚᱠᱚᱜᱼᱟ, ᱚᱱᱟ ᱫᱚ ᱱᱤᱡᱮ ᱱᱤᱡᱮ ᱱᱟᱦᱟᱜ ᱵᱟᱠᱠᱷᱟᱭ ᱛᱟᱵᱚᱱ ᱯᱮ᱾ ᱢᱚᱴᱟᱢᱩᱴᱤ ᱡᱟᱦᱟᱸ ᱛᱤᱱᱟᱹᱜ ᱥᱮᱴᱮᱨᱚᱜ ᱠᱟᱱᱟ, ᱚᱱᱟ ᱜᱤᱧ ᱵᱟᱠᱠᱷᱟ ᱦᱟᱜ ᱠᱟᱱᱟ ᱱᱚᱰᱮ᱾ ᱱᱚᱣᱟ ᱥᱚᱝᱥᱟᱨ ᱪᱟᱞᱟᱣ ᱨᱤᱱᱤᱡ ᱦᱮᱨᱮᱞ ᱛᱟᱵᱚᱱ ᱜᱟᱨᱡᱚᱱ, ᱦᱚᱨᱮᱠ ᱨᱚᱠᱚᱢ ᱵᱷᱤᱨᱠᱩᱴ ᱟᱛᱮ ᱡᱚᱢᱟᱜ ᱜᱮᱫᱚᱭ ᱚᱨᱡᱚᱱ᱾ ᱚᱱᱟ ᱚᱨᱡᱚᱱ ᱦᱮᱯᱟᱡᱚᱛᱤᱡ ᱢᱟᱹᱭᱡᱩ ᱛᱟᱵᱚᱱ ᱢᱩᱛᱷᱨᱤ, ᱚᱲᱟᱜ ᱡᱟᱠᱟᱛ ᱥᱟᱱᱟᱢ ᱠᱚᱛᱮ ᱠᱟᱹᱢᱤ ᱫᱚᱵᱚᱱ ᱟᱛᱨᱤ᱾ ᱱᱚᱣᱟ ᱠᱚᱫᱚ ᱩᱱᱟᱹᱜ ᱵᱟᱠᱠᱷᱟ ᱨᱮᱱᱟᱜ ᱡᱟᱭᱜᱟ ᱫᱚ ᱵᱟᱝ ᱠᱟᱱᱟ, ᱯᱚᱨᱮ ᱵᱚᱱ ᱧᱮᱞ ᱞᱮᱜᱮ᱾ ᱦᱚᱲᱢᱚ ᱡᱤᱣᱤ ᱥᱩᱠᱚᱜ ᱞᱟᱹᱜᱤᱫ ᱫᱷᱚᱨᱚᱢ ᱫᱚᱵᱚᱱ ᱩᱯᱟᱹᱭ, ᱡᱚᱢᱟᱜ ᱧᱩᱣᱟᱜ ᱥᱩᱠᱚᱜ ᱞᱟᱹᱜᱤᱫ ᱫᱷᱚᱨᱚᱢ ᱫᱚᱵᱚᱱ ᱵᱚᱲᱟᱭ᱾ ᱢᱮᱱᱫᱚ ᱦᱚᱲᱢᱚ ᱟᱨ ᱡᱤᱣᱤ ᱥᱩᱠ ᱞᱟᱹᱜᱤᱫ ᱫᱷᱚᱨᱚᱢ ᱱᱚᱰᱮ ᱟᱨᱡᱟᱣ ᱦᱩᱭᱩᱜ ᱛᱟᱵᱚᱱᱟ, ᱩᱯᱟᱹᱭ ᱦᱩᱭᱩᱜ ᱛᱟᱵᱚᱱᱟ, ᱚᱱᱟ ᱰᱟᱦᱟᱨ ᱛᱮ ᱛᱟᱲᱟᱢ ᱦᱩᱭᱩᱜ ᱛᱟᱵᱚᱱᱟ, ᱯᱟᱸᱡᱟᱭ ᱦᱩᱭᱩᱜ ᱛᱟᱵᱚᱱᱟ᱾ ᱡᱚᱢᱟᱜ ᱧᱩᱣᱟᱜ ᱥᱩᱠᱚᱜ ᱞᱟᱹᱜᱤᱫ, ᱡᱚᱢ ᱧᱩ ᱛᱮᱦᱚᱸ ᱥᱩᱠᱚᱜ ᱞᱟᱹᱜᱤᱫ ᱫᱷᱚᱨᱚᱢ ᱫᱚ ᱚᱵᱚᱞᱚᱢᱵᱚᱱ ᱜᱮ ᱦᱩᱭᱩᱜᱼᱟ, ᱥᱮ ᱫᱷᱚᱨᱚᱢ ᱟᱨᱡᱟᱣ ᱦᱩᱭᱩᱜᱼᱟ᱾ ᱵᱚᱲᱟᱭ, ᱵᱚᱲᱟᱭ ᱨᱮᱱᱟᱜ ᱫᱚ ᱢᱟᱱᱮ ᱱᱟᱦᱟᱜ ᱵᱟᱝ ᱧᱟᱢᱚᱜ ᱠᱟᱱᱟ, ᱠᱤᱱᱛᱩ ᱵᱩᱡᱩᱜ ᱠᱟᱱᱟ ᱚᱱᱠᱟ᱾ ᱵᱟᱱᱟᱨ ᱨᱮᱜᱮ, ᱡᱚᱢᱟᱜ ᱧᱩᱣᱟᱜ ᱞᱟᱹᱜᱤᱫ ᱦᱚᱸ ᱟᱵᱚ ᱫᱷᱚᱨᱚᱢ ᱰᱟᱦᱟᱨ ᱛᱮ ᱛᱟᱲᱟᱢ ᱞᱟᱜᱟᱣ ᱵᱚᱱᱟ, ᱟᱨᱡᱟᱣ, ᱥᱤᱨᱡᱟᱹᱣ, ᱱᱚᱜᱼᱚ ᱱᱚᱣᱟ ᱠᱚ ᱠᱟᱛᱷᱟ, ᱦᱮᱸ᱾ ᱮᱨᱯᱚᱨᱮ ᱵᱚᱱ ᱧᱮᱞ ᱞᱮᱜᱮ ᱡᱟᱦᱟᱸ ᱟᱭᱟᱜ ᱥᱤᱠᱷᱱᱟᱹᱛ ᱥᱮ ᱥᱮᱪᱮᱫ ᱮ ᱮᱢ ᱦᱚᱴᱚ ᱟᱠᱟᱫ ᱵᱚᱱᱟ, ᱚᱱᱟ ᱠᱚ᱾ ᱛᱚ ᱚᱱᱟ ᱫᱚ ᱱᱚᱝᱠᱟ ᱠᱟᱱᱟ, ᱢᱚᱱᱮ ᱢᱚᱱᱛᱨᱤ ᱟᱵᱚ ᱨᱤᱱᱤᱡ ᱡᱩᱫᱤ ᱵᱟᱝ ᱮ ᱢᱟᱦᱩᱨ, ᱫᱷᱚᱨᱚᱢ ᱠᱟᱹᱢᱤ ᱡᱚᱫᱷᱟ ᱠᱚᱦᱚᱸ ᱵᱟᱝ ᱠᱚ ᱵᱟᱛᱟᱣ ᱥᱩᱵᱩᱨ᱾ ᱛᱤ ᱡᱟᱸᱜᱟ ᱡᱚᱛᱚ ᱡᱚᱫᱷᱟ ᱯᱟᱯ ᱠᱟᱹᱢᱤ ᱠᱚ ᱞᱮᱯᱥᱟ, ᱫᱷᱚᱨᱚᱢ ᱨᱮᱭᱟᱜ ᱠᱟᱨᱵᱟᱨ ᱫᱚ ᱚᱸᱰᱮ ᱵᱷᱟᱜᱮ ᱴᱮᱯᱥᱟ᱾ ᱱᱚᱰᱮ ᱡᱟᱦᱟᱸᱭ ᱞᱟᱹᱭᱫᱟ, ᱢᱚᱱᱮ ᱫᱚ ᱢᱚᱱᱛᱨᱤ ᱠᱟᱱᱟᱭ, ᱠᱤᱱᱛᱩ ᱱᱩᱭ ᱢᱚᱱᱮ ᱡᱩᱫᱤ ᱵᱟᱵᱚᱱ ᱢᱟᱦᱩᱨᱮᱭᱟ, ᱵᱟᱵᱚᱱ ᱠᱚᱱᱴᱨᱳᱞᱮᱭᱟ, ᱵᱟᱵᱚᱱ ᱥᱟᱢᱵᱲᱟᱣᱮᱭᱟ, ᱛᱟᱦᱞᱮ ᱦᱟᱱᱠᱩ ᱡᱚᱫᱷᱟ ᱠᱚ ᱡᱟᱦᱟᱸᱭ ᱛᱤ ᱡᱟᱸᱜᱟ ᱢᱮᱫ ᱞᱩᱛᱩᱨ ᱱᱩᱠᱩ ᱠᱚ ᱢᱮᱱᱟᱜ ᱠᱚᱫᱚ, ᱱᱩᱠᱩ ᱠᱟᱛᱷᱟ ᱵᱟᱠᱚ ᱟᱸᱡᱚᱢᱟ, ᱵᱟᱝ ᱠᱚ ᱵᱟᱛᱟᱣ ᱥᱩᱵᱩᱫ᱾ ᱟᱨ ᱩᱱᱠᱩ ᱫᱚ ᱪᱮᱫ? ᱛᱤ ᱡᱟᱸᱜᱟ ᱡᱚᱛᱚ ᱡᱚᱫᱷᱟ ᱯᱟᱯ ᱠᱟᱹᱢᱤ ᱠᱚ ᱞᱮᱯᱥᱟ, ᱢᱟᱱᱮ ᱵᱟᱹᱲᱤᱡ ᱥᱮᱫ, ᱵᱟᱹᱲᱤᱡ ᱰᱟᱦᱟᱨ ᱥᱮᱫ ᱠᱚ ᱛᱟᱲᱟᱢᱟ᱾ ᱦᱮᱸ, ᱚᱸᱰᱮ ᱜᱮ ᱞᱟᱹᱭ ᱦᱚᱪᱚᱭᱮᱫᱟ, ᱫᱷᱚᱨᱚᱢ ᱨᱮᱱᱟᱜ ᱠᱟᱨᱵᱟᱨ ᱫᱚ ᱚᱸᱰᱮ ᱜᱮ ᱞᱟᱹᱠᱛᱤ ᱢᱮᱱᱟᱜᱼᱟ᱾ ᱯᱚᱨᱮ ᱵᱚᱱ ᱧᱮᱞ ᱞᱮᱜᱮ᱾ ᱛᱟᱦᱞᱮ ᱱᱚᱜᱼᱚ ᱱᱚᱣᱟ ᱠᱚᱫᱚ ᱟᱹᱰᱤ ᱢᱟᱨᱟᱝ ᱢᱟᱨᱟᱝ ᱠᱟᱛᱷᱟ ᱠᱟᱱᱟ᱾ ᱦᱮᱸ, ᱛᱟᱨᱯᱚᱨᱮ ᱵᱚᱱ ᱧᱮᱞ ᱞᱮᱜᱮ᱾ ᱥᱚᱢᱟᱱ ᱫᱟᱲᱮ ᱜᱩᱱ ᱢᱟᱱ ᱛᱮ ᱚᱠᱚᱭ ᱦᱚᱸ ᱵᱟᱭ ᱦᱤᱱᱫᱨᱤᱡ, ᱚᱠᱚᱭ ᱦᱚᱸ ᱪᱚ ᱵᱟᱝ ᱠᱚ ᱢᱤᱫᱚᱜ, ᱡᱚᱛᱚ ᱜᱮᱠᱚ ᱵᱤᱱᱛᱨᱤᱡ᱾ ᱛᱟᱦᱞᱮ ᱚᱱᱮ ᱞᱟᱦᱟᱨᱮ ᱡᱟᱦᱟᱸ ᱵᱚᱱ ᱞᱟᱹᱭ ᱠᱮᱫ, ᱱᱚᱜᱼᱚ ᱱᱚᱝᱠᱟ ᱢᱚᱱᱮ ᱡᱩᱫᱤ ᱵᱟᱭ ᱠᱚᱱᱴᱨᱳᱞ ᱫᱟᱲᱮᱭᱟᱠᱚᱣᱟ, ᱢᱚᱱᱮ ᱡᱩᱫᱤ ᱴᱷᱤᱠ ᱵᱟᱝ ᱛᱟᱦᱮᱱᱟ, ᱛᱟᱦᱞᱮ ᱱᱚᱜᱼᱚ ᱱᱚᱣᱟ ᱠᱚ ᱦᱟᱱᱛᱮ ᱦᱤᱨᱤᱡ ᱯᱟᱹᱥᱤᱨᱚᱜᱼᱟ, ᱡᱚᱛᱚ ᱜᱮ ᱤᱧ ᱫᱟᱲᱮ ᱟᱢ ᱫᱟᱲᱮ ᱠᱚ ᱦᱟᱱᱛᱮ ᱱᱟᱛᱮ᱾ ᱦᱮᱸ, ᱦᱚᱲᱟᱜ ᱫᱩᱨᱤᱵᱽ ᱦᱟᱛᱟᱣ ᱞᱟᱹᱜᱤᱫ ᱛᱤ ᱫᱚ ᱚᱱᱟᱭ ᱪᱟᱯᱚᱭ, ᱵᱟᱝᱮ ᱢᱤᱞᱚᱜ ᱢᱚᱛᱟᱢᱚᱛ ᱫᱚ ᱠᱟᱹᱴᱩᱵ ᱵᱟᱝᱮ ᱛᱟᱭᱚᱭ᱾ ᱛᱟᱭᱚᱭ ᱢᱟᱱᱮ ᱵᱟᱭ ᱚᱛᱟᱭᱟ, ᱱᱚᱜᱼᱚ ᱱᱚᱝᱠᱟ᱾ ᱦᱮᱸ, ᱦᱚᱲᱟᱜ ᱫᱚ ᱛᱤ ᱫᱚ ᱞᱟᱦᱟᱜ ᱞᱟᱹᱜᱤᱫᱚᱜᱼᱟᱭ, ᱦᱚᱲᱟᱜ ᱫᱩᱨᱤᱵᱽ ᱦᱟᱛᱟᱣ ᱞᱟᱹᱜᱤᱫ, ᱪᱟᱯᱚᱭ ᱞᱟᱹᱜᱤᱫ, ᱠᱤᱱᱛᱩ ᱚᱱᱟ ᱛᱤ ᱠᱟᱹᱴᱩᱵ ᱠᱚᱫᱚ ᱵᱟᱭ ᱪᱟᱯᱚᱭᱟ, ᱢᱟᱱᱮ ᱚᱠᱚᱭ ᱦᱚᱸ ᱵᱟᱭ ᱢᱤᱞᱚᱜᱼᱟ, ᱢᱚᱛᱟᱢᱚᱛ ᱵᱟᱝ ᱢᱤᱞᱟᱹᱜ ᱛᱟᱠᱚᱣᱟ, ᱵᱟᱝ᱾ ᱢᱚᱱᱮ ᱤᱫᱤ ᱥᱟᱱᱟᱭᱮᱭᱟ ᱡᱟᱸᱜᱟ, ᱵᱟᱝᱮ ᱪᱟᱞᱟᱜ᱾ ᱢᱚᱱᱮ ᱤᱫᱤ ᱥᱟᱱᱟᱭᱮᱭᱟ ᱡᱟᱸᱜᱟ, ᱠᱤᱱᱛᱩ ᱢᱚᱱᱮᱭᱟᱜ ᱠᱟᱛᱷᱟ ᱡᱟᱸᱜᱟ ᱵᱟᱭ ᱟᱸᱡᱚᱢᱟ, ᱡᱟᱸᱜᱟ ᱵᱟᱭ ᱞᱟᱦᱟᱜᱼᱟ, ᱵᱟᱭ ᱛᱟᱲᱟᱢᱟ᱾ ᱠᱟᱹᱢᱤ ᱨᱮᱱᱟᱜ ᱱᱮᱰᱟ ᱫᱤᱱ ᱫᱚ ᱟᱹᱰᱤ ᱜᱮᱪᱚ ᱠᱷᱟᱞᱟᱜ, ᱞᱩᱛᱩᱨ ᱵᱟᱝ ᱮ ᱟᱸᱡᱚᱢ ᱠᱟᱛᱷᱟ, ᱢᱮᱫ ᱦᱚᱸ ᱟᱹᱰᱤ ᱦᱤᱥᱟᱹ, ᱚᱠᱚᱭ ᱦᱚᱸ ᱚᱠᱚᱭᱟᱜ ᱠᱟᱛᱷᱟ ᱵᱟᱠᱚ ᱟᱸᱡᱚᱢᱟ᱾ ᱢᱟᱱᱮ ᱠᱟᱹᱢᱤ ᱵᱟᱝ ᱥᱤᱜᱤᱞᱚᱜᱼᱟ, ᱫᱤᱱ ᱫᱤᱱ ᱛᱮ ᱫᱤᱱ ᱯᱟᱨᱚᱢ ᱪᱟᱞᱟᱜᱼᱟ, ᱞᱩᱛᱩᱨ ᱦᱚᱸ ᱵᱟᱝ ᱮ ᱟᱸᱡᱚᱢᱟ ᱠᱟᱛᱷᱟ, ᱢᱮᱫ ᱦᱚᱸ ᱦᱤᱥᱟᱹᱜ ᱜᱮᱭᱟ᱾ ᱟᱠᱚ ᱨᱮᱭᱟᱜ ᱡᱚᱢᱚᱠ ᱛᱮᱜᱮ, ᱢᱮᱱᱫᱚ ᱟᱠᱚᱣᱟᱜ ᱚᱱᱮ ᱡᱳᱨ ᱡᱟᱨ ᱢᱩᱞᱩᱠ, ᱢᱟᱱᱮ ᱤᱧ ᱫᱟᱲᱮ ᱟᱢ ᱫᱟᱲᱮ ᱡᱟᱦᱟᱸ ᱵᱚᱱ ᱞᱟᱹᱭ, ᱟᱠᱚ ᱨᱮᱭᱟᱜ ᱡᱚᱢᱚᱠ ᱛᱮᱜᱮ ᱡᱚᱛᱚ ᱜᱮᱠᱚ ᱰᱷᱤᱞᱟᱹᱜ᱾ ᱩᱱᱠᱩ ᱡᱩᱫᱤ ᱦᱩᱭᱩᱜ ᱟᱠᱚ ᱱᱚᱝᱠᱟ ᱨᱚᱜᱚᱲ ᱡᱷᱚᱜᱚᱲ, ᱥᱚᱞᱦᱮ ᱠᱟᱹᱢᱤ ᱵᱟᱝᱜᱮ ᱵᱷᱟᱜᱮ, ᱡᱚᱛᱚ ᱞᱚᱜᱚᱲ ᱵᱚᱜᱚᱲ᱾ ᱢᱟᱱᱮ ᱵᱮᱥ ᱠᱟᱹᱢᱤ ᱦᱚᱸ ᱱᱟᱯᱟᱭ ᱠᱟᱹᱢᱤ ᱦᱚᱸ ᱵᱟᱝ ᱱᱟᱯᱟᱭᱚᱜᱼᱟ, ᱢᱟᱱᱮ ᱥᱚᱦᱚᱡᱽ ᱠᱟᱹᱢᱤ ᱦᱚᱸ ᱢᱟᱱᱮ ᱵᱟᱝ ᱥᱤᱜᱤᱞᱚᱜᱼᱟ, ᱡᱚᱛᱚ ᱞᱚᱜᱚᱲ ᱵᱚᱜᱚᱲᱚᱜᱼᱟ᱾ ᱢᱟᱦᱩᱨ ᱢᱚᱱᱮ ᱵᱟᱝᱮ ᱵᱟᱲᱟᱭ, ᱡᱩᱫᱤ ᱚᱱᱟ ᱨᱟᱲᱮᱡ, ᱱᱩᱜᱼᱩ ᱱᱩᱠᱩ ᱡᱩᱫᱤ ᱵᱟᱭ ᱨᱟᱲᱮᱡ ᱫᱟᱲᱮᱭᱟᱠᱚᱣᱟ ᱢᱚᱱᱮ, ᱡᱟᱦᱟᱸᱭ ᱫᱚ ᱢᱚᱱᱛᱨᱤ ᱵᱚᱱ ᱧᱮᱞᱮ ᱠᱟᱱ ᱛᱟᱦᱮᱸᱱ, ᱢᱚᱱᱮ ᱢᱚᱱᱛᱨᱤ ᱵᱟᱭ ᱨᱟᱲᱮᱡ ᱫᱟᱲᱮᱭᱟᱠᱚᱣᱟ, ᱵᱟᱭ ᱠᱚᱱᱴᱨᱳᱞ ᱫᱟᱲᱮᱭᱟᱠᱚᱣᱟ, ᱛᱟᱦᱚᱞᱮ ᱠᱷᱟᱱ ᱚᱱᱟ ᱢᱚᱱᱮ ᱫᱟᱭ ᱫᱳᱥ ᱛᱮ ᱡᱚᱴᱟᱜ ᱮᱯᱮᱨ ᱦᱮᱸᱰᱮᱡ, ᱩᱱᱤ ᱢᱚᱱᱛᱨᱤᱭᱟᱜ ᱫᱳᱥ ᱛᱮ ᱥᱮ ᱢᱚᱱᱮᱭᱟᱜ ᱫᱳᱥ ᱛᱮ ᱮᱯᱮᱨ ᱦᱮᱸᱰᱮᱡ ᱥᱤᱨᱡᱟᱹᱜᱼᱟ᱾ ᱚᱱᱠᱟ ᱞᱮᱠᱷᱟᱱ ᱦᱚᱲᱢᱚ ᱡᱤᱣᱤ ᱵᱟᱭ ᱧᱟᱢ ᱡᱚᱝ ᱛᱷᱤᱛᱤ᱾ ᱱᱚᱜᱼᱚ ᱱᱚᱝᱠᱟ ᱡᱩᱫᱤ ᱨᱮᱜᱮᱲ ᱡᱷᱮᱜᱮᱲᱚᱜᱼᱟ, ᱢᱚᱱᱮ ᱢᱤᱫ ᱥᱮᱫ, ᱢᱮᱱᱫᱚ ᱢᱮᱫ ᱢᱤᱫ ᱥᱮᱫ, ᱡᱟᱸᱜᱟ ᱢᱤᱫ ᱥᱮᱫ, ᱛᱤ ᱢᱤᱫ ᱥᱮᱫ, ᱱᱚᱜᱼᱚ ᱱᱚᱝᱠᱟ, ᱱᱩᱠᱩ ᱢᱚᱫᱽᱫᱷᱮ ᱨᱮ ᱢᱤᱞ ᱡᱩᱫᱤ ᱵᱟᱝ ᱛᱟᱦᱮᱱᱟ, ᱥᱟᱹᱜᱟᱹᱭ ᱡᱩᱫᱤ ᱵᱟᱝ ᱛᱟᱦᱮᱱ ᱛᱟᱠᱚᱣᱟ, ᱚᱸᱰᱮ ᱫᱚ ᱱᱟᱯᱟᱭ ᱦᱚᱲᱢᱚ ᱱᱟᱯᱟᱭ ᱡᱤᱣᱤ ᱵᱟᱝ ᱵᱚᱱ ᱛᱟᱦᱮᱸ, ᱥᱟᱶᱟᱨ ᱦᱚᱲᱢᱚ ᱥᱟᱶᱟᱨ ᱡᱤᱣᱤ ᱡᱟᱦᱟᱸ ᱵᱚᱱ ᱢᱮᱱᱮᱫ ᱠᱟᱱ, ᱦᱚᱲᱢᱚ ᱡᱤᱣᱤ ᱵᱟᱭ ᱧᱟᱢ ᱡᱚᱝ ᱛᱷᱤᱛᱤ, ᱚᱸᱰᱮ ᱛᱷᱤᱛᱤ ᱵᱟᱭ ᱧᱟᱢᱟ᱾ ᱢᱚᱱᱮ ᱵᱮᱵᱚᱦᱟᱨ ᱵᱟᱹᱲᱤᱡ ᱠᱟᱛᱮ ᱡᱚᱛᱚᱭ ᱪᱷᱤᱛᱤ ᱵᱤᱛᱤ᱾ ᱩᱱᱤ ᱢᱚᱱᱛᱨᱤ, ᱢᱚᱱᱮ ᱢᱚᱱᱛᱨᱤ ᱵᱮᱵᱚᱦᱟᱨ ᱵᱟᱹᱲᱤᱡ ᱠᱟᱛᱮ ᱡᱚᱛᱚᱭ ᱪᱷᱤᱛᱤ ᱵᱤᱛᱤᱭᱟ᱾ ᱱᱚᱣᱟ ᱢᱚᱱᱮ ᱢᱟᱦᱩᱨᱚᱜ ᱨᱮ ᱡᱚᱛᱚ ᱜᱮᱪᱚ ᱵᱟᱠᱛᱚ᱾ ᱛᱟᱦᱞᱮ ᱚᱱᱟ ᱢᱚᱱᱮ ᱢᱟᱦᱩᱨᱚᱜ, ᱢᱚᱱᱮ ᱢᱟᱦᱩᱨ ᱞᱮᱱᱠᱷᱟᱱ ᱡᱚᱛᱚ ᱠᱤᱪᱷᱩ ᱵᱟᱠᱛᱚᱜᱼᱟ, ᱢᱮᱱᱫᱚ ᱠᱚᱱᱴᱨᱳᱞᱚᱜᱼᱟ᱾ ᱛᱤ ᱡᱟᱸᱜᱟ ᱠᱚ ᱡᱚᱫᱷᱟ ᱨᱮᱭᱟᱜ ᱢᱤᱞᱚᱱ ᱟᱹᱰᱤ ᱯᱚᱠᱛᱚ, ᱡᱚᱛᱚ ᱜᱮ ᱱᱟᱦᱟᱜ ᱠᱚᱱᱴᱨᱳᱞ ᱫᱟᱲᱮᱭᱟᱠᱚᱣᱟᱭ᱾ ᱱᱩᱠᱩ ᱡᱚᱛᱚ ᱟᱭᱟᱜ ᱠᱟᱛᱷᱟ ᱠᱚ ᱟᱸᱡᱚᱢᱟ᱾ ᱚᱠᱟ ᱠᱟᱛᱷᱟ ᱢᱚᱱᱮ ᱢᱮᱱᱟᱭ, ᱚᱱᱟ ᱨᱚᱲᱟᱭ ᱢᱚᱪᱟ᱾ ᱢᱚᱱᱮ ᱡᱟᱦᱟᱸᱭ ᱢᱮᱱᱟ, ᱢᱚᱪᱟ ᱦᱚᱸ ᱚᱱᱟᱭ ᱨᱚᱲᱟ᱾ ᱡᱩᱫᱤ ᱩᱱᱤ ᱢᱚᱱᱛᱨᱤ ᱴᱷᱤᱠ ᱴᱷᱟᱠ ᱮ ᱠᱚᱱᱴᱨᱳᱞ ᱫᱟᱲᱮᱭᱟᱠᱚᱣᱟ, ᱴᱷᱤᱠ ᱜᱮᱭᱟ᱾ ᱛᱚ ᱞᱩᱛᱩᱨ ᱦᱚᱸᱪᱚᱭ ᱟᱸᱡᱚᱢ ᱚᱱᱟ, ᱢᱮᱫ ᱦᱚᱸ ᱚᱱᱟᱭ ᱟᱪᱟ᱾ ᱛᱟᱦᱞᱮ ᱚᱠᱟ ᱠᱟᱛᱷᱟ ᱢᱚᱱᱮ ᱢᱮᱱᱟᱭ, ᱚᱱᱟ ᱨᱚᱲᱟᱭ ᱢᱚᱪᱟ, ᱞᱩᱛᱩᱨ ᱦᱚᱸᱪᱚᱭ ᱟᱸᱡᱚᱢ ᱚᱱᱟ, ᱢᱮᱫ ᱦᱚᱸ ᱚᱱᱟᱭ ᱟᱪᱟ᱾ ᱛᱟᱦᱞᱮ ᱢᱚᱱᱮ ᱡᱟᱦᱟᱸᱭ ᱢᱮᱱᱟ, ᱢᱚᱪᱟ ᱦᱚᱸ ᱚᱱᱟᱭ ᱨᱚᱲᱟ, ᱢᱮᱫ ᱦᱚᱸ ᱚᱱᱟᱭ ᱧᱮᱞᱟ, ᱱᱚᱜᱼᱚ ᱱᱚᱝᱠᱟ, ᱦᱮᱸ, ᱞᱩᱛᱩᱨ ᱦᱚᱸ ᱚᱱᱟᱭ ᱟᱸᱡᱚᱢᱟ᱾ ᱱᱩᱱᱟᱹᱜ ᱢᱟᱱᱮ ᱯᱚᱠᱛᱚᱜᱼᱟ, ᱵᱟᱠᱛᱚᱜᱼᱟ᱾ ᱡᱤᱣᱤ ᱥᱩᱠᱚᱜ ᱞᱟᱹᱜᱤᱫ, ᱟᱪᱪᱷᱟ, ᱥᱚᱨᱤ, ᱡᱷᱚᱛᱚ ᱠᱟᱹᱢᱤ ᱵᱟᱠᱛᱚᱜᱼᱟ, ᱢᱚᱱᱮ ᱡᱩᱫᱤ ᱥᱟᱪᱟᱜ, ᱢᱚᱱᱮ ᱥᱟᱪᱟᱜᱼᱟ, ᱢᱟᱱᱮ ᱯᱚᱵᱤᱛᱨᱚᱜᱼᱟ ᱱᱚᱰᱮ, ᱦᱮᱸ᱾ ᱯᱚᱵᱤᱛᱨᱚ ᱢᱟᱱᱮ ᱯᱷᱟᱨᱪᱟ ᱯᱷᱟᱨᱪᱤ, ᱥᱟᱯᱷᱟ ᱥᱩᱛᱨᱟᱹᱜᱼᱟ᱾ ᱡᱤᱣᱤ ᱥᱩᱠᱚᱜ ᱞᱟᱹᱜᱤᱫ ᱥᱩᱞᱩᱠ ᱫᱩᱠ ᱦᱚᱸ ᱵᱟᱝ ᱮ ᱠᱷᱚᱪᱟ᱾ ᱡᱤᱣᱤ ᱥᱩᱠ ᱞᱟᱹᱜᱤᱫ ᱛᱟᱦᱞᱮ ᱥᱩᱞᱩᱠ ᱫᱩᱠ, ᱱᱚᱰᱮ ᱵᱟᱨ ᱨᱚᱠᱚᱢ ᱢᱟᱱᱮ ᱚᱰᱚᱠᱚᱜᱼᱟ᱾ ᱡᱤᱣᱤ ᱥᱩᱠᱚᱜ ᱞᱟᱹᱜᱤᱫ ᱥᱩᱞᱩᱠ ᱫᱩᱠ ᱦᱚᱸ ᱵᱟᱝ ᱮ ᱠᱷᱚᱪᱟᱣᱟ᱾ ᱫᱩᱠ ᱦᱚᱸ ᱠᱷᱚᱪᱟ ᱞᱮᱠᱟᱛᱮ ᱵᱟᱝ ᱥᱮᱴᱮᱨᱚᱜᱼᱟ ᱱᱚᱰᱮ ᱫᱚ, ᱦᱮᱸ, ᱡᱤᱣᱤ ᱥᱩᱠᱚᱜᱼᱟ, ᱥᱟᱱᱛᱤ ᱧᱟᱢᱚᱜᱼᱟ᱾ ᱟᱨ ᱫᱩᱠ ᱠᱚᱫᱚ ᱱᱚᱰᱮ ᱠᱷᱚᱪᱟ ᱞᱮᱠᱟᱛᱮ ᱵᱟᱝ ᱫᱟᱨᱟᱭᱟ, ᱢᱟᱱᱮ ᱫᱩᱠ ᱛᱮᱦᱚᱸ ᱵᱟᱭ ᱫᱩᱨᱵᱚᱞ ᱫᱟᱲᱮᱭᱟᱢᱟ, ᱱᱚᱣᱟ ᱠᱟᱛᱷᱟ ᱱᱚᱰᱮ ᱧᱮᱞᱚᱜ ᱠᱟᱱᱟ᱾ ᱟᱪᱪᱷᱟ, ᱟᱵᱚᱱ ᱨᱮᱭᱟᱜ ᱢᱚᱱᱮ ᱡᱤᱣᱤ ᱥᱩᱠ ᱡᱩᱫᱤ ᱵᱚᱱ ᱠᱷᱚᱠᱚᱡᱽ, ᱟᱵᱚᱱ ᱨᱮᱭᱟᱜ ᱢᱚᱱᱮ ᱡᱤᱣᱤ ᱥᱩᱠ ᱡᱩᱫᱤ ᱵᱚᱱ ᱠᱷᱚᱠᱚᱡᱽ, ᱫᱷᱚᱨᱚᱢ ᱨᱮᱱᱟᱜ ᱠᱟᱨᱵᱟᱨ ᱛᱮ ᱢᱚᱱᱮ ᱢᱟᱵᱚᱱ ᱠᱚᱵᱚᱡᱽ᱾ ᱛᱟᱦᱞᱮ ᱢᱚᱱᱮ ᱡᱤᱣᱤ ᱡᱩᱫᱤ ᱥᱩᱠ ᱵᱚᱱ ᱠᱷᱚᱡᱽ ᱮᱫᱟ, ᱛᱟᱦᱞᱮ ᱫᱷᱚᱨᱚᱢ ᱨᱮᱱᱟᱜ ᱠᱟᱨᱵᱟᱨ ᱛᱮ ᱢᱚᱱᱮ ᱵᱚᱱ ᱠᱚᱵᱚᱡᱟ, ᱢᱮᱱᱫᱚ ᱢᱚᱱᱮ ᱠᱚᱱᱴᱨᱳᱞ᱾ ᱢᱚᱱᱮ ᱚᱠᱚᱭ ᱠᱟᱱᱟᱭ? ᱢᱚᱱᱮ ᱫᱚ ᱢᱚᱱᱛᱨᱤ ᱠᱟᱱᱟᱭ, ᱯᱞᱮᱱᱤᱝ ᱮᱫᱟᱭ, ᱩᱱᱤ ᱢᱚᱱᱮ ᱢᱟᱹᱦᱩᱨᱮ ᱦᱩᱭᱩᱜᱼᱟ, ᱱᱚᱰᱮ ᱜᱮ ᱢᱚᱱᱮ ᱠᱚᱵᱚᱡᱮ ᱦᱩᱭᱩᱜᱼᱟ᱾ ᱢᱚᱱᱮ ᱠᱚᱵᱚᱡ ᱞᱮᱠᱷᱟᱱ ᱜᱮ ᱢᱚᱱᱮ ᱦᱟᱹᱱᱠᱩᱭ ᱠᱚᱵᱚᱡ ᱠᱚᱣᱟ᱾ ᱱᱚᱝᱠᱟ ᱠᱟᱛᱮ ᱟᱵᱚ ᱱᱟᱯᱟᱭ ᱢᱚᱱᱮ ᱱᱟᱯᱟᱭ ᱡᱤᱣᱤ ᱥᱮ ᱱᱟᱯᱟᱭ ᱡᱤᱣᱤ ᱱᱟᱯᱟᱭ ᱦᱚᱲᱢᱚ ᱵᱚᱱ ᱛᱟᱦᱮᱸ ᱫᱟᱲᱮᱭᱟᱜᱼᱟ, ᱧᱟᱢ ᱫᱟᱲᱮᱭᱟᱜᱼᱟ᱾ ᱪᱚᱞᱚ ᱞᱟᱦᱟ ᱥᱮᱫ ᱪᱮᱫ ᱱᱟᱦᱟᱜ ᱞᱟᱹᱭ ᱦᱚᱪᱚᱭ ᱫᱟᱠᱚ᱾ ᱥᱟᱹᱨᱤ ᱠᱟᱛᱷᱟ ᱵᱮᱵᱚᱦᱟᱨᱟᱵᱚᱱ, ᱚᱪᱚᱜᱟᱵᱚᱱ ᱠᱚᱸᱫᱚᱞ, ᱥᱚᱝᱥᱟᱨ ᱥᱩᱠ ᱫᱚᱦᱚ ᱞᱟᱹᱜᱤᱫ ᱵᱟᱹᱲᱤᱡ ᱫᱚᱵᱚᱱ ᱯᱟᱸᱫᱚᱞ᱾ ᱟᱪᱪᱷᱟ, ᱱᱚᱣᱟ ᱫᱚ ᱩᱱᱟᱹᱜ ᱵᱟᱠᱷᱮᱬ ᱨᱮᱱᱟᱜ ᱞᱟᱹᱠᱛᱤ ᱵᱟᱹᱱᱩᱜᱼᱟ ᱱᱚᱰᱮ᱾ ᱱᱚᱝᱠᱟ ᱡᱩᱫᱤ ᱢᱟᱹᱭᱡᱩ ᱦᱮᱨᱮᱞ ᱥᱟᱹᱨᱤ ᱛᱮᱠᱤᱱ ᱛᱚᱯᱚᱞ, ᱟᱹᱠᱤᱱ ᱨᱮᱭᱟᱜ ᱫᱩᱠ ᱥᱩᱠ ᱫᱚ ᱦᱩᱭᱩᱜ ᱛᱟᱹᱠᱤᱱ ᱵᱚᱫᱚᱞ᱾ ᱦᱮᱨᱮᱞ ᱨᱮᱭᱟᱜ ᱫᱩᱠ ᱛᱮ ᱩᱱᱤ ᱦᱮᱨᱮᱞ ᱢᱟᱹᱭᱡᱩᱭ ᱫᱩᱠᱚᱜ, ᱢᱟᱹᱭᱡᱩ ᱨᱮᱭᱟᱜ ᱫᱩᱠ ᱛᱮ ᱩᱱᱤ ᱦᱮᱨᱮᱞ ᱦᱚᱪᱚᱭ ᱦᱩᱠᱩᱜ, ᱠᱩᱨᱩᱢᱩᱴᱩ ᱢᱚᱱᱮ ᱨᱮᱭᱟᱜ ᱫᱚᱦᱚᱭ ᱫᱷᱚᱨᱚᱢ ᱵᱚᱛᱚᱨ᱾ ᱟᱪᱪᱷᱟ, ᱱᱚᱛᱮ ᱫᱚ ᱩᱱᱟᱹᱜ ᱞᱟᱹᱠᱛᱤ ᱵᱟᱹᱱᱩᱜ ᱛᱟᱵᱚᱱᱟ, ᱯᱚᱨᱮ ᱱᱟᱦᱟᱜ ᱱᱚᱣᱟ ᱫᱚᱵᱚᱱ ᱠᱟᱵᱷᱟᱨᱟ᱾ ᱛᱚ, ᱱᱚᱜᱼᱚ ᱱᱚᱰᱮ ᱡᱟᱦᱟᱸ ᱵᱚᱱ ᱧᱟᱢ ᱠᱮᱫᱟ, ᱱᱚᱜᱼᱚ ᱱᱚᱝᱠᱟᱱ ᱠᱟᱛᱷᱟ, ᱱᱚᱣᱟ ᱠᱷᱚᱱᱟᱜ ᱦᱚᱸ ᱟᱨᱚ ᱢᱮᱱᱟᱜᱼᱟ, ᱢᱮᱱᱟᱜ ᱫᱚ, ᱚᱱᱟ ᱫᱚ ᱛᱷᱟᱨᱰ ᱯᱟᱨᱴ ᱨᱮᱵᱚᱱ ᱚᱰᱚᱠᱟ, ᱪᱚᱨᱪᱟᱭᱟᱵᱚᱱ᱾ ᱱᱚᱰᱮ ᱡᱟᱦᱟᱸ ᱵᱚᱱ ᱧᱟᱢ ᱠᱮᱫᱟ, ᱱᱚᱰᱮ ᱜᱮ ᱢᱤᱫᱴᱤᱡ ᱥᱤᱠᱷᱱᱟᱹᱛ ᱮ ᱮᱢ ᱦᱚᱴᱚ ᱠᱟᱱᱟ, ᱡᱟᱦᱟᱸ ᱫᱚᱧ ᱞᱟᱹᱭ ᱦᱚᱪᱚᱭᱮᱫ ᱛᱟᱦᱮᱸᱫ, ᱱᱚᱰᱮ ᱠᱷᱚᱱ ᱪᱮᱫ ᱵᱚᱱ ᱧᱟᱢᱟ? ᱱᱚᱰᱮ ᱯᱳᱭᱞᱳ ᱨᱮᱜᱮ ᱢᱚᱱᱮ ᱠᱚᱱᱴᱨᱳᱞ ᱨᱮᱱᱟᱜ ᱠᱟᱛᱷᱟᱭ ᱞᱟᱹᱭ ᱠᱮᱫᱟ᱾ ᱢᱚᱱᱮ ᱠᱚᱱᱴᱨᱳᱞ ᱞᱮᱠᱷᱟᱱ ᱟᱵᱚ ᱵᱟᱹᱠᱤᱭᱟᱜ ᱠᱚᱵᱚᱱ ᱠᱚᱱᱴᱨᱳᱞ ᱫᱟᱲᱮᱭᱟᱜᱼᱟ᱾ ᱱᱚᱣᱟ ᱜᱮ ᱢᱩᱞ ᱠᱟᱛᱷᱟ ᱠᱟᱱᱟ ᱱᱚᱰᱮ᱾ ᱦᱮᱸ, ᱛᱚ ᱡᱟᱦᱟᱸᱭ ᱠᱚ ᱟᱨᱚ ᱡᱩᱫᱤ ᱱᱟᱣ, ᱢᱟᱱᱮ, ᱵᱷᱮᱜᱟᱨ ᱵᱷᱟᱵᱽ ᱛᱮᱯᱮ ᱩᱭᱦᱟᱹᱨ ᱨᱟᱠᱟᱵ ᱫᱟᱲᱮᱭᱟᱜ ᱠᱟᱱᱟ, ᱵᱩᱡᱽ ᱵᱟᱰᱟᱭ ᱫᱟᱲᱮᱭᱟᱜ ᱠᱟᱱᱟ, ᱛᱟᱦᱚᱞᱮ ᱠᱚᱢᱮᱱᱴ ᱵᱚᱠᱥ ᱨᱮ ᱱᱟᱦᱟᱜ ᱞᱟᱹᱭ ᱛᱟᱵᱚᱱ ᱯᱮ᱾ ᱢᱟ ᱮᱱᱠᱷᱟᱱ ᱱᱚᱰᱮ ᱜᱮ ᱢᱩᱪᱟᱹᱫ ᱫᱟᱹᱧ᱾ ᱡᱚᱦᱟᱨ᱾